ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱱᱤᱛᱚᱜ ᱫᱚᱵᱚᱱ ᱟᱸᱡᱚᱢᱟ ᱠᱩᱠᱞᱤ ᱨᱚᱯᱚᱲ᱾ ᱫᱮᱞᱟ ᱮᱱᱠᱷᱟᱱ ᱟᱸᱡᱚᱢ ᱜᱚᱫ ᱞᱮᱜᱮ ᱵᱚᱱ ᱠᱩᱠᱞᱤ ᱨᱚᱯᱚᱲ᱾ ᱥᱮᱨᱮᱧ ᱠᱟᱹᱨᱤᱜᱚᱞ, ᱥᱮᱨᱮᱧ ᱨᱩᱥᱤᱠᱤᱭᱟᱹ ᱚᱧᱡᱚᱞᱤ ᱥᱚᱨᱮᱱᱟᱜ ᱡᱤᱭᱚᱱ ᱟᱨ ᱥᱮᱨᱮᱧ ᱡᱤᱭᱚᱱ᱾ ᱥᱮᱨᱮᱧ ᱫᱚᱢ ᱞᱟᱫᱟᱢ ᱥᱮᱢ ᱨᱟᱯᱟᱜᱟ, ᱥᱮᱨᱮᱧ ᱫᱚ ᱢᱚᱱᱮ ᱡᱤᱣᱤ ᱨᱮ ᱞᱩᱴᱠᱩ ᱞᱩᱴᱩᱜᱚᱜ᱾ ᱦᱳᱭ, ᱫᱷᱟᱹᱨᱛᱤ ᱨᱮ ᱚᱠᱚᱭ ᱞᱮᱠᱟᱱᱤᱡ ᱢᱮᱱᱟᱭᱟ ᱥᱮᱨᱮᱧ ᱵᱟᱭ ᱠᱩᱥᱤᱭᱟᱜᱼᱟ, ᱥᱮ ᱜᱤᱫᱽᱨᱟᱹᱣᱟᱜ ᱞᱟᱸᱫᱟ ᱵᱟᱭ ᱠᱩᱥᱤᱭᱟᱜᱼᱟ? ᱚᱠᱚᱭ ᱫᱚᱭ ᱥᱮᱨᱮᱧᱟ, ᱚᱠᱚᱭᱟᱜ ᱥᱮᱨᱮᱧ ᱛᱮ ᱢᱚᱱ ᱢᱩᱦᱱᱤ, ᱡᱤᱣᱤ ᱡᱩᱰᱟᱹᱥᱤ, ᱡᱤᱣᱤ ᱞᱟᱲᱮᱡ, ᱢᱚᱱᱮᱭ ᱛᱤᱨᱯᱤᱫᱟ᱾ ᱚᱱᱟ ᱛᱮᱜᱮ ᱛᱚ ᱩᱱᱤ ᱫᱚ ᱠᱟᱹᱨᱤᱜᱚᱞ, ᱥᱮᱨᱮᱧ ᱠᱟᱹᱨᱤᱜᱚᱞ᱾ ᱥᱟᱱᱛᱟᱲ ᱦᱚᱯᱚᱱ ᱫᱚᱠᱚ ᱞᱟᱹᱭᱟ, ᱥᱟᱱᱟᱢ ᱠᱚᱜᱮ ᱨᱩᱥᱤᱠᱟ, ᱥᱟᱱᱟᱢ ᱠᱚᱜᱮ ᱱᱟᱪᱚᱱᱤᱭᱟᱹ᱾ ᱜᱟᱹᱭᱱᱟᱹᱦᱟᱨ ᱥᱟᱱᱛᱟᱲ ᱢᱟᱱᱮ ᱜᱮ ᱨᱩᱥᱤᱠᱟ, ᱨᱟᱹᱥᱠᱟᱹ ᱨᱩᱥᱤᱠᱟ᱾ ᱟᱨ ᱚᱱᱟ ᱨᱟᱹᱥᱠᱟᱹ ᱨᱩᱥᱤᱠᱟ ᱜᱩᱱ ᱫᱚ ᱪᱟᱸᱫᱚ ᱮᱢ, ᱡᱟᱱᱟᱢ ᱥᱟᱞᱟᱜ ᱜᱩᱱ᱾ ᱩᱱᱠᱩ ᱨᱟᱹᱥᱠᱟᱹ ᱨᱩᱥᱤᱠᱟ ᱢᱩᱫᱽᱨᱮ ᱥᱚᱨᱮᱥ ᱠᱷᱚᱱ ᱦᱚᱸ ᱥᱚᱨᱮᱥᱟᱱ ᱠᱚ ᱦᱩᱭᱩᱜᱼᱟ᱾ ᱥᱟᱱᱛᱟᱲ ᱥᱟᱶᱛᱟ ᱥᱚᱢᱟᱡᱽ ᱥᱮᱨᱣᱟ ᱫᱚ ᱵᱤᱱᱛᱤ ᱟᱨ ᱥᱮᱨᱮᱧ ᱟᱛᱮᱫ ᱜᱮ ᱴᱮᱦᱟᱴ ᱥᱮ ᱥᱮᱯᱮᱧ ᱢᱮᱱᱟᱜ ᱟᱠᱟᱫᱟ᱾ ᱟᱨ ᱚᱠᱚᱭ ᱠᱚ ᱚᱱᱟ ᱵᱤᱱᱛᱤ ᱥᱮᱨᱮᱧ ᱚᱠᱚᱭ ᱠᱚᱠᱚ ᱜᱮᱢᱮᱨ ᱤᱫᱤᱭᱮᱫᱟ ᱞᱮᱛᱟᱲ, ᱩᱱᱠᱩ ᱫᱚ ᱡᱟᱹᱛ ᱨᱩᱥᱤᱠᱟ᱾ ᱚᱱᱠᱟᱱᱤᱡ ᱜᱮ ᱢᱤᱫ ᱥᱮᱨᱮᱧ ᱨᱩᱥᱤᱠᱟ ᱟᱵᱚᱨᱮᱱ ᱥᱟᱹᱜᱩᱱ ᱠᱷᱚᱵᱚᱨᱤᱭᱟᱹ ᱞᱚᱠᱠᱷᱤ ᱢᱟᱱᱰᱤ, ᱥᱩᱨᱮᱱᱫᱨᱚᱱᱟᱛᱷ ᱦᱮᱢᱵᱽᱨᱚᱢ, ᱵᱟᱵᱩᱞᱟᱞ ᱥᱚᱨᱮᱱ ᱛᱟᱠᱚ ᱛᱚᱞᱟᱥ ᱧᱟᱢ ᱠᱟᱛᱮᱫ ᱩᱱᱤᱭᱟᱜ ᱡᱤᱭᱚᱱ ᱟᱨ ᱥᱮᱨᱮᱧ ᱡᱤᱭᱚᱱ ᱠᱚ ᱛᱩᱞᱟᱹᱣ ᱥᱟᱵ ᱨᱟᱠᱟᱵ᱾ ᱫᱮᱞᱟ ᱚᱱᱟ ᱜᱮᱵᱚᱱ ᱟᱸᱡᱚᱢ ᱜᱚᱫ ᱧᱮᱞ ᱞᱮᱜᱮ᱾ ᱥᱟᱨ ᱥᱟᱹᱜᱩᱱ ᱠᱷᱚᱵᱚᱨᱤᱭᱟᱹ ᱠᱷᱚᱵᱚᱨ ᱛᱩᱢᱟᱹᱞ ᱛᱩᱢᱟᱹᱞ ᱛᱮ ᱱᱤᱛᱚᱜ ᱫᱚᱞᱮ ᱥᱮᱴᱮᱨ ᱟᱠᱟᱱᱟ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱟᱵᱟᱥ ᱨᱮ, ᱡᱟᱦᱟᱸ ᱟᱵᱟᱥ ᱛᱟᱞᱟ ᱨᱮᱜᱮ ᱢᱮᱱᱟᱜ ᱞᱚᱭᱛᱚᱱᱰᱤ ᱟᱛᱳ᱾ ᱚᱱᱟ ᱞᱚᱭᱛᱚᱱᱰᱤ ᱟᱛᱳ ᱨᱮᱜᱮ ᱢᱤᱫᱴᱟᱝ ᱜᱟᱭᱱᱟᱦᱟᱨᱤ ᱢᱮᱱᱟᱭᱟ, ᱡᱟᱦᱟᱸᱭ ᱜᱟᱭᱱᱟᱦᱟᱨᱤ ᱫᱚ ᱨᱮᱰᱤᱭᱳ ᱟᱨᱴᱤᱥᱴ ᱠᱟᱱᱟᱭ᱾ ᱟᱨ ᱜᱟᱭᱱᱟᱦᱟᱨᱤ ᱱᱤᱛ ᱦᱚᱸᱭ ᱥᱮᱨᱮᱧᱮᱫ ᱜᱮᱭᱟ, ᱟᱹᱰᱤ ᱫᱤᱱ ᱠᱷᱚᱱᱟᱜ ᱥᱮᱨᱮᱧ ᱫᱟᱭ ᱨᱮᱰᱤᱭᱳ ᱨᱮ᱾ ᱩᱱᱤ ᱥᱟᱶᱜᱮ ᱵᱟᱨ ᱠᱟᱛᱷᱟ ᱜᱟᱞᱢᱟᱨᱟᱣ ᱦᱩᱭᱩᱜ ᱠᱟᱱᱟ᱾ ᱫᱤᱫᱤ, ᱟᱢᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱢᱟᱱᱚᱛᱟᱱᱤ ᱚᱧᱡᱚᱞᱤ ᱥᱚᱨᱮᱱ᱾ ᱛᱤᱱ ᱫᱤᱱ ᱠᱷᱚᱱᱮᱢ ᱥᱮᱨᱮᱧᱮᱜᱼᱟ? ᱥᱮᱨᱮᱧ ᱞᱟᱹᱭ ᱠᱚᱨᱛᱮ ᱜᱮᱞᱮ, ᱥᱮᱨᱮᱧ ᱫᱚ ᱟᱹᱞᱤᱧ ᱫᱚ 2002 ᱥᱟᱞ ᱠᱷᱚᱱ ᱮᱯᱚᱭᱮᱱᱴᱢᱮᱱᱴ ᱢᱮᱱᱟᱜ ᱞᱤᱧᱟ ᱨᱮᱰᱤᱭᱳ ᱨᱮᱫᱚ᱾ ᱠᱤᱱᱛᱩ ᱥᱮᱨᱮᱧ ᱨᱮᱱᱟᱜ ᱤᱪᱪᱷᱟᱹ ᱫᱚ ᱟᱹᱰᱤ ᱠᱟᱹᱴᱤᱡ ᱠᱷᱚᱱ ᱜᱮ, ᱟᱫᱚ ᱱᱚᱣᱟ ᱜᱮ ᱢᱤᱫᱴᱟᱝ ᱯᱮᱥᱟ ᱨᱮᱞᱤᱧ ᱯᱚᱨᱤᱱᱚᱛᱚ ᱠᱟᱫᱟ᱾ ᱵᱟᱹᱞᱤᱧ ᱵᱩᱡᱷᱟᱹᱣ ᱫᱟᱲᱮ ᱠᱟᱣᱫᱟ ᱡᱮ ᱱᱚᱣᱟ ᱜᱮᱞᱤᱧ ᱯᱮᱥᱟᱭᱟ ᱢᱮᱱᱛᱮ᱾ ᱜᱤᱫᱽᱨᱟᱹ ᱧᱚᱜ, ᱢᱟᱱᱮ, ᱤᱱᱠᱟᱹ 2-3 ᱵᱚᱪᱷᱚᱨ ᱵᱚᱭᱚᱥ ᱠᱷᱚᱱ ᱜᱮ ᱵᱟᱨᱭᱟ ᱢᱟᱢᱟ ᱟᱭᱳ ᱵᱩᱲᱦᱤ ᱛᱟᱹᱠᱤᱱ ᱠᱤᱱ ᱛᱟᱦᱮᱸ ᱠᱟᱱᱟ, ᱟᱫᱚ ᱫᱚᱢᱮ ᱠᱤᱱ ᱥᱮᱨᱮᱧ ᱜᱮᱭᱟ ᱦᱟᱸᱰᱮ ᱱᱟᱰᱮ᱾ ᱟᱨ ᱱᱚᱝᱠᱟ ᱵᱟᱯᱞᱟ ᱚᱲᱟᱜ, ᱵᱷᱟᱸᱰᱟᱱ ᱚᱲᱟᱜ, ᱢᱟᱜ ᱢᱚᱬᱮ, ᱪᱷᱟᱹᱴᱭᱟᱹᱨ, ᱡᱚᱛᱚ ᱨᱮᱜᱮ ᱠᱤᱱ ᱥᱮᱨᱮᱧ ᱜᱮᱭᱟ᱾ ᱟᱫᱚ ᱟᱹᱞᱤᱧ ᱩᱱᱠᱩᱣᱟᱜ ᱛᱟᱞᱟ ᱛᱟᱞᱟ ᱜᱮᱞᱤᱧ ᱵᱚᱞᱚᱱᱟ᱾ ᱟᱫᱚ ᱢᱟᱢᱟ ᱟᱭᱳ ᱛᱟᱹᱠᱤᱱ ᱠᱤᱱ ᱞᱟᱹᱭᱟ, "ᱦᱚᱲ ᱜᱤᱫᱽᱨᱟᱹ ᱫᱚᱠᱚ ᱠᱷᱮᱞ ᱠᱟᱱᱟ, ᱟᱨ ᱱᱩᱭ ᱜᱤᱫᱽᱨᱟᱹ ᱫᱚ ᱟᱵᱚᱨᱮᱱ ᱛᱟᱞᱟ ᱛᱟᱞᱟᱭ ᱵᱚᱞᱚᱱ ᱠᱟᱱᱟ, ᱟᱨ ᱪᱮᱫ ᱡᱮ ᱥᱮᱨᱮᱧ ᱮ ᱟᱸᱡᱚᱢ ᱮᱫᱟ᱾" ᱟᱫᱚ ᱚᱱᱟ ᱠᱚ ᱥᱮᱨᱮᱧ ᱜᱮᱞᱤᱧ ᱥᱮᱬᱟ ᱞᱮᱫᱟ᱾ ᱟᱫᱚ ᱱᱚᱰᱮ ᱢᱤᱫᱴᱟᱝ ᱪᱷᱚᱵᱤ ᱢᱩᱨᱢᱩ ᱢᱮᱱᱛᱮ ᱢᱤᱫᱴᱟᱝ ᱠᱩᱭᱠᱚᱴᱷᱟ ᱨᱮ ᱢᱮᱱᱟᱭᱟ, ᱩᱱᱤᱜᱮ ᱢᱤᱫᱴᱟᱝ ᱯᱟᱹᱦᱤᱞ ᱫᱚ ᱠᱚᱢᱯᱤᱴᱤᱥᱚᱱ ᱮᱱᱮᱡ ᱥᱮᱨᱮᱧ ᱦᱩᱭᱩᱜ ᱛᱟᱦᱮᱸᱫ ᱛᱚ, ᱯᱟᱛᱟ ᱮᱱᱮᱡ᱾ ᱟᱨ ᱞᱟᱹᱭᱫᱟ, "ᱮ ᱵᱳᱫᱤ, ᱤᱭᱟᱹ ᱵᱚᱱ ᱪᱟᱞᱟᱜᱼᱟ, ᱪᱚᱞᱚ ᱯᱟᱛᱟ ᱮᱱᱮᱡ ᱠᱚᱢᱯᱤᱴᱤᱥᱚᱱ᱾" ᱟᱫᱚ ᱚᱸᱰᱮ ᱜᱮ ᱪᱟᱞᱟᱣ ᱠᱷᱟᱹᱛᱤᱨ ᱟᱫᱚ ᱚᱸᱰᱮ ᱠᱷᱚᱱ ᱜᱮ ᱥᱮᱨᱮᱧ ᱨᱮᱱᱟᱜ ᱢᱤᱫᱴᱟᱝ ᱤᱪᱪᱷᱟᱹ ᱡᱟᱜᱟᱣᱟᱫ ᱞᱤᱧ᱾ ᱟᱨ ᱚᱱᱟ ᱤᱪᱪᱷᱟᱹ ᱜᱮ ᱟᱫᱚ ᱱᱤᱛᱚᱜ ᱫᱚ ᱯᱮᱥᱟ ᱨᱮᱞᱤᱧ ᱯᱚᱨᱤᱱᱚᱛᱚ ᱟᱠᱟᱱᱟ᱾ ᱟᱨ ᱱᱚᱣᱟ 2002 ᱥᱟᱞ ᱨᱮᱰᱤᱭᱳ ᱨᱮ ᱡᱟᱦᱟᱸᱢ ᱥᱮᱨᱮᱧ ᱞᱮᱜᱼᱟ, ᱚᱱᱟ ᱫᱚ ᱛᱤᱱᱟᱹᱜ ᱥᱟᱞ ᱨᱮ ᱯᱳᱭᱞᱳᱢ ᱥᱮᱨᱮᱧ ᱞᱮᱜᱼᱟ? 2002 ᱥᱟᱞ᱾ ᱟᱪᱪᱷᱟ, ᱥᱮᱨᱮᱧ ᱞᱮᱜᱼᱟᱢ, ᱛᱟᱦᱞᱮ ᱢᱤᱫᱴᱟᱝ ᱥᱮᱨᱮᱧ ᱠᱟᱹᱴᱤᱡ ᱟᱸᱡᱚᱢ ᱟᱵᱚᱱ ᱢᱮᱥᱮ, ᱢᱤᱫᱴᱟᱝ ᱥᱮᱨᱮᱧ᱾ ᱩᱱ ᱨᱮᱱᱟᱜ ᱥᱮᱨᱮᱧ? ᱦᱮᱸ, ᱩᱱ ᱨᱮᱱᱟᱜ ᱥᱮᱨᱮᱧ᱾ ᱱᱚᱣᱟ ᱫᱚ ᱫᱚᱝ ᱥᱮᱨᱮᱧ ᱠᱚ ᱞᱟᱹᱭᱟ᱾ ᱮᱛᱚᱦᱚᱵ ᱨᱮᱜᱮ ᱱᱚᱣᱟ ᱫᱚᱝ ᱥᱮᱨᱮᱧ ᱫᱚᱠᱚ ᱥᱮᱨᱮᱧᱟ᱾ ᱟᱨ ᱱᱚᱣᱟ ᱫᱚ ᱵᱟᱯᱞᱟ ᱨᱮᱱᱟᱜ ᱮᱛᱚᱦᱚᱵ ᱨᱮᱱᱟᱜ ᱥᱮᱨᱮᱧ ᱜᱮ ᱠᱟᱱᱟ᱾ ᱚᱱᱟ ᱥᱮᱨᱮᱧ ᱜᱮ ᱨᱮᱰᱤᱭᱳ ᱨᱮᱞᱤᱧ ᱥᱮᱨᱮᱧ ᱞᱮᱫᱟ᱾ ᱚᱱᱟ ᱥᱮᱨᱮᱧ ᱜᱮ ᱟᱵᱮᱱ ᱞᱤᱧ ᱟᱸᱡᱚᱢ ᱟᱵᱤᱱᱟ ᱥᱮ ᱟᱯᱮ ᱠᱚᱞᱤᱧ ᱟᱸᱡᱚᱢ ᱟᱯᱮᱭᱟ᱾ ᱨᱮᱰᱤᱭᱳ ᱟᱨᱴᱤᱥᱴ ᱠᱟᱱᱟᱢ ᱛᱚ᱾ ᱟᱪᱪᱷᱟ, ᱱᱤᱛᱚᱜᱟᱜ ᱡᱟᱦᱟᱸ ᱥᱮᱨᱮᱧ ᱟᱨ ᱯᱟᱹᱦᱤᱞᱟᱜ ᱡᱟᱦᱟᱸ ᱥᱮᱨᱮᱧ, ᱡᱟᱦᱟᱸᱭ ᱠᱚ ᱥᱮᱨᱮᱧᱮᱫ ᱜᱮᱭᱟ, ᱟᱸᱡᱚᱢᱮᱫ ᱜᱮᱭᱟᱢ ᱱᱤᱥᱪᱚᱭ? ᱛᱟᱦᱞᱮ ᱟᱢ ᱪᱮᱫ ᱞᱮᱠᱟᱢ ᱵᱩᱡᱷᱟᱹᱣᱟ ᱚᱱᱟ ᱥᱮᱨᱮᱧ ᱠᱚ, ᱥᱮ ᱯᱟᱹᱦᱤᱞ ᱥᱟᱶᱛᱮ ᱜᱩᱞᱟᱹᱜ ᱠᱟᱱᱟ ᱥᱮ ᱢᱤᱫ ᱥᱟᱶᱛᱮ, ᱪᱮᱫ ᱞᱮᱠᱟ ᱢᱚᱱᱮ ᱦᱩᱭᱩᱜ ᱠᱟᱱ ᱛᱟᱢᱟ? ᱜᱩᱞᱟᱹᱣ ᱫᱚ ᱠᱤᱪᱷᱩ ᱠᱤᱪᱷᱩ ᱡᱟᱭᱜᱟ ᱨᱮᱫᱚ ᱢᱮᱱᱟᱜ ᱫᱚ ᱢᱮᱱᱟᱜ ᱜᱮᱭᱟ, ᱟᱨ ᱠᱤᱪᱷᱩ ᱠᱤᱪᱷᱩ ᱡᱟᱭᱜᱟ ᱨᱮᱫᱚ ᱢᱮᱱᱟᱜ ᱨᱮᱦᱚᱸ ᱳᱭ ᱟᱨᱠᱤ ᱡᱚᱛᱚᱴᱟ ᱠᱚ ᱥᱮᱬᱟ ᱟᱠᱟᱫ ᱢᱮᱱᱟᱜᱼᱟ, ᱛᱚᱵᱮ ᱠᱚᱨᱟᱣ ᱫᱟᱠᱚ ᱚᱱᱟ ᱥᱟᱶ ᱛᱮᱫᱚ ᱟᱹᱞᱤᱧ ᱦᱚᱸ ᱥᱚᱢᱢᱚᱛᱤ ᱫᱚ ᱵᱟᱹᱱᱩᱜ ᱞᱤᱧᱟᱹ᱾ ᱪᱮᱫ ᱞᱮᱠᱟᱱ ᱥᱮᱨᱮᱧ ᱠᱟᱛᱷᱟ ᱫᱚ ᱟᱹᱵᱤᱱ ᱵᱮᱱ ᱠᱩᱞᱤᱭᱮᱫ ᱞᱤᱧᱟᱹ, ᱚᱱᱟ ᱜᱮ ᱵᱟᱹᱞᱤᱧ ᱵᱩᱡᱽ ᱫᱟᱲᱮᱭᱟᱜ ᱠᱟᱱᱟ᱾ ᱱᱤᱝᱠᱟᱹ ᱥᱮᱨᱣᱟ ᱨᱮᱱᱟᱜ ᱥᱮ ᱱᱤᱝᱠᱟᱹ ᱡᱮᱢᱚᱱ ᱟᱨᱦᱚᱸ ᱮᱴᱟᱜ ᱮᱴᱟᱜ ᱠᱚᱢᱯᱤᱴᱤᱥᱮᱱ ᱥᱮ ᱚᱨᱠᱮᱥᱴᱟᱨ ᱠᱚᱠᱚ ᱩᱰᱩᱠ ᱠᱟᱫᱟ, ᱚᱱᱟᱴᱟᱝ ᱵᱮᱱ ᱠᱩᱞᱤᱭᱮᱫ ᱞᱤᱧᱟᱹ, ᱚᱠᱟᱴᱟᱝ ᱵᱮᱱ ᱠᱩᱞᱤᱭᱮᱫ ᱞᱤᱧᱟᱹ? ᱟᱫᱚ ᱚᱱᱟ ᱚᱨᱠᱮᱥᱴᱟᱨ ᱛᱟᱞᱟ ᱛᱮᱜᱮ ᱟᱨ ᱡᱟᱦᱟᱸ ᱟᱵᱚᱣᱟᱜ ᱫᱚᱝ, ᱞᱟᱜᱽᱲᱮ, ᱵᱟᱦᱟ, ᱢᱟᱜ ᱢᱚᱬᱮ ᱡᱟᱦᱟᱸ ᱥᱮᱨᱮᱧ ᱠᱚ ᱢᱮᱱᱟᱜᱼᱟ, ᱚᱱᱟ ᱠᱤ ᱞᱟᱦᱟ ᱞᱮᱠᱟ ᱜᱮ ᱢᱮᱱᱟᱜᱼᱟ ᱥᱮ ᱱᱮᱛᱟᱨ ᱠᱤᱪᱷᱩ ᱚᱱᱟ ᱨᱮ ᱟᱹᱨᱩ ᱯᱷᱮᱨᱟᱣ ᱡᱟᱦᱟᱸ ᱦᱩᱭᱩᱜ ᱠᱟᱱᱟ ᱪᱮᱛᱟ? ᱟᱨ ᱱᱤᱛᱚᱜᱟᱜ ᱡᱟᱦᱟᱸ ᱥᱮᱨᱮᱧ ᱠᱚ ᱦᱩᱭᱩᱜ ᱠᱟᱱᱟ, ᱥᱮᱨᱮᱧ ᱫᱚ ᱟᱫᱚ ᱫᱚᱢᱮ ᱠᱩᱥᱤ ᱞᱮᱠᱟ ᱫᱚ ᱵᱟᱝ ᱠᱟᱱᱟ ᱞᱟᱦᱟᱛᱮ ᱞᱮᱠᱟ ᱫᱚ᱾ ᱛᱚ ᱠᱤᱪᱷᱩ ᱠᱤᱪᱷᱩ ᱡᱟᱭᱜᱟ ᱨᱮᱫᱚ ᱢᱮᱱᱟᱜᱼᱟ᱾ ᱟᱹᱞᱤᱧᱟᱜ ᱫᱚ ᱡᱚᱛᱚ ᱥᱮᱨᱮᱧ ᱫᱚ ᱢᱚᱱᱚᱯᱩᱛᱚ ᱫᱚ ᱵᱟᱝ ᱠᱟᱱᱟ, ᱟᱨ ᱡᱚᱛᱚ ᱦᱚᱲ ᱴᱷᱮᱱ ᱫᱚ ᱡᱚᱛᱚ ᱡᱤᱱᱤᱥ ᱫᱚ ᱥᱚᱢᱟᱱ ᱫᱚ ᱵᱟᱝ ᱠᱟᱱᱟ᱾ ᱛᱚᱵᱩ ᱨᱮᱦᱚᱸ ᱞᱟᱦᱟᱛᱮ ᱞᱮᱠᱟ ᱫᱚ ᱵᱟᱹᱱᱩᱜᱼᱟ ᱱᱤᱭᱟᱹ ᱜᱷᱟᱹᱲᱤᱡ ᱫᱚ, ᱟᱹᱞᱤᱧᱟᱜ ᱢᱚᱱᱮ ᱞᱟᱹᱭ ᱫᱟ᱾ ᱟᱪᱪᱷᱟ, ᱟᱨ ᱱᱚᱣᱟ ᱥᱮᱨᱮᱧ ᱛᱟᱞᱟᱛᱮ ᱟᱨᱦᱚᱸ ᱡᱟᱦᱟᱱᱟᱜ ᱮᱢ ᱧᱟᱢ ᱟᱠᱟᱫᱟ ᱪᱮᱛᱟ? ᱡᱟᱦᱟᱸᱭ ᱥᱤᱨᱯᱟᱹ ᱴᱤᱨᱯᱟᱹ ᱠᱚᱢ ᱧᱟᱢ ᱟᱠᱟᱫᱟ ᱪᱮᱛᱟ? ᱥᱤᱨᱯᱟᱹ ᱫᱚ ᱟᱫᱚ ᱮᱥᱠᱟᱨ ᱞᱮᱠᱟ ᱛᱮᱫᱚ ᱵᱟᱹᱞᱤᱧ ᱧᱟᱢ ᱟᱠᱟᱫᱟ, ᱢᱤᱫᱴᱟᱝ ᱜᱮᱞᱤᱧ ᱧᱟᱢ ᱞᱮᱫᱟ ᱥᱩᱵᱚᱨᱱᱚ ᱡᱚᱭᱚᱱᱛᱤ ᱥᱮ ᱥᱚᱱᱮᱜᱚᱲ ᱦᱟᱸᱥᱞᱟᱝ ᱟᱠᱷᱲᱟ ᱨᱮ, ᱢᱤᱫᱴᱟᱝ ᱠᱩᱭ ᱠᱚᱴᱷᱟ ᱨᱮ, ᱚᱸᱰᱮ ᱜᱮᱞᱤᱧ ᱧᱟᱢ ᱟᱠᱟᱫᱟ᱾ ᱟᱨ ᱚᱱᱠᱟ ᱞᱮᱠᱟᱱ ᱟᱠᱷᱲᱟ ᱠᱚᱨᱮ ᱫᱚ ᱵᱟᱝᱞᱤᱧ ᱪᱟᱞᱟᱣ ᱵᱟᱲᱟ ᱟᱠᱟᱱᱟ ᱡᱮ ᱥᱤᱨᱯᱟᱹ ᱞᱤᱧ ᱦᱟᱢᱮᱴ ᱢᱟ᱾ ᱠᱷᱟᱹᱞᱤ ᱨᱮᱰᱤᱭᱳ ᱥᱮᱱᱴᱟᱨ ᱨᱮᱜᱮᱞᱤᱧ ᱥᱮᱨᱮᱧ ᱵᱟᱲᱟᱭᱟ, ᱟᱨ ᱫᱚᱢᱮ ᱮᱠᱴᱟ ᱫᱚ ᱵᱟᱭᱨᱮ ᱠᱚᱨᱮ ᱫᱚ ᱵᱟᱹᱞᱤᱧ ᱪᱟᱞᱟᱣ ᱵᱟᱲᱟ ᱟᱠᱟᱱᱟ᱾ ᱟᱨ ᱱᱤᱝᱠᱟᱹ ᱡᱟᱦᱟᱸ ᱟᱵᱚᱣᱟᱜ ᱳᱯᱮᱱ ᱥᱴᱮᱡᱽ ᱠᱚ ᱦᱩᱭᱩᱜ, ᱚᱱᱟ ᱠᱚᱨᱮᱱᱟᱜ ᱥᱤᱨᱯᱟᱹ ᱫᱚ ᱦᱮᱱᱟᱜ ᱛᱟᱹᱞᱤᱧᱟ᱾ ᱟᱪᱪᱷᱟ ᱫᱤᱫᱤ, ᱱᱚᱣᱟ ᱟᱢ ᱫᱚ ᱜᱷᱟᱨᱚᱸᱡᱽ ᱨᱮᱱᱟᱜ ᱥᱚᱝᱥᱟᱨ ᱨᱮᱫᱚᱢ ᱠᱟᱹᱢᱤ ᱠᱟᱱ ᱜᱮᱭᱟ, ᱵᱟᱹᱵᱩ ᱢᱟᱹᱭ ᱛᱟᱠᱚ ᱠᱚ ᱛᱤᱱ ᱜᱚᱴᱟᱝ ᱛᱟᱢᱟ? ᱵᱟᱹᱵᱩ ᱛᱟᱹᱠᱤᱱ ᱵᱟᱨ ᱦᱚᱲ ᱟᱹᱠᱤᱱ, ᱢᱟᱹᱭ ᱛᱟᱹᱠᱤᱱ ᱫᱚ ᱵᱟᱹᱱᱩᱜ ᱠᱚᱣᱟ, ᱢᱟᱹᱭ ᱛᱟᱠᱚ᱾ ᱩᱱᱠᱤᱱ ᱜᱤᱫᱽᱨᱟᱹ ᱠᱚ ᱯᱟᱲᱦᱟᱣ ᱥᱮ ᱚᱲᱟᱜ ᱨᱮᱱᱟᱜ ᱠᱟᱹᱢᱤ ᱛᱟᱞᱟᱛᱮ ᱟᱢ ᱠᱤ ᱱᱚᱣᱟ ᱫᱚ ᱯᱨᱮᱠᱴᱤᱥ ᱠᱚᱜᱼᱟ ᱥᱮ ᱮᱢᱱᱤ ᱜᱮᱢ ᱤᱭᱟᱹ ᱠᱮᱭᱟ? ᱯᱨᱮᱠᱴᱤᱥ ᱫᱤᱱ ᱜᱮᱢ ᱯᱨᱮᱠᱴᱤᱥᱚᱜᱼᱟ ᱠᱤ? ᱯᱨᱮᱠᱴᱤᱥ ᱫᱚ ᱯᱨᱮᱠᱴᱤᱥ ᱜᱮ, ᱯᱨᱮᱠᱴᱤᱥ ᱪᱷᱟᱲᱟ ᱫᱚ ᱡᱟᱦᱟᱱ ᱡᱤᱱᱤᱥ ᱫᱚ ᱵᱟᱝ ᱦᱩᱭᱩᱜᱼᱟ᱾ ᱟᱹᱞᱤᱧ ᱡᱚᱠᱷᱚᱱ ᱯᱨᱚᱛᱷᱚᱢ ᱥᱮᱨᱮᱧ ᱞᱤᱧ ᱥᱮᱬᱟᱭᱟ, ᱩᱱ ᱫᱚ ᱟᱫᱚ ᱢᱤᱫ ᱠᱟᱛᱷᱟ ᱛᱮ ᱞᱟᱹᱞᱟᱹᱭ ᱜᱟᱱᱚᱜᱼᱟ ᱡᱮ ᱟᱹᱞᱤᱧ ᱡᱚᱠᱷᱚᱱ ᱚᱞᱚᱜ ᱯᱟᱲᱦᱟᱣ ᱥᱮᱬᱟ ᱞᱮᱫᱟᱞᱤᱧ, ᱩᱱ ᱫᱚ ᱚᱞᱚᱜ ᱯᱟᱲᱦᱟᱣ ᱛᱮᱜᱮ ᱡᱤᱵᱚᱱ ᱞᱤᱧ ᱠᱟᱴᱟᱣ ᱞᱮᱫᱟ᱾ ᱢᱟᱫᱽᱫᱷᱚᱢᱤᱠ ᱞᱤᱧ ᱮᱢ ᱟᱠᱟᱫᱟ 85, 86, 87 ᱥᱟᱞ᱾ 87 ᱥᱟᱞ ᱨᱮ ᱞᱤᱧ ᱮᱢ ᱟᱠᱟᱫᱟ ᱢᱟᱫᱽᱫᱷᱚᱢᱤᱠ ᱯᱚᱨᱤᱠᱠᱷᱟ᱾ 87 ᱯᱚᱨᱮ 88 ᱨᱮᱜᱮ ᱟᱹᱞᱤᱧᱟᱜ ᱵᱟᱯᱞᱟ ᱦᱩᱭ ᱠᱟᱱᱟ᱾ ᱟᱫᱚ ᱵᱤᱥᱮᱥ ᱠᱤᱪᱷᱩ ᱡᱮ ᱟᱨ ᱦᱚᱲ ᱥᱟᱶ ᱜᱟᱛᱮ ᱠᱟᱛᱮ ᱥᱮᱨᱮᱧ ᱠᱚᱞᱤᱧ ᱪᱟᱨᱪᱟᱣᱟ ᱥᱮᱞᱤᱧ ᱥᱮᱬᱟᱭᱟᱞᱤᱧ, ᱚᱱᱠᱟ ᱞᱮᱠᱟᱱ ᱥᱚᱢᱚᱭ ᱫᱚ ᱵᱟᱹᱞᱤᱧ ᱧᱟᱢ ᱟᱠᱟᱫᱟ᱾ ᱛᱚᱵᱮ ᱢᱤᱫᱴᱟᱝ ᱜᱮ, ᱡᱮ ᱡᱟᱶᱟᱭ ᱚᱲᱟᱜ ᱨᱮ ᱦᱮᱡ ᱠᱟᱛᱮ ᱜᱮ, ᱟᱹᱞᱤᱧ ᱱᱚᱣᱟ ᱪᱟᱹᱠᱨᱤ ᱡᱟᱭᱜᱟ ᱨᱮ ᱦᱮᱡ ᱠᱟᱛᱮ ᱜᱮ ᱱᱚᱣᱟ ᱮᱱᱮᱡ ᱥᱮᱨᱮᱧ ᱨᱮᱱᱟᱜ ᱫᱚᱞᱤᱧ ᱠᱟᱞᱪᱟᱨ ᱟᱠᱟᱫᱟ᱾ ᱩᱱᱤ ᱪᱷᱚᱵᱤ ᱢᱩᱨᱢᱩ ᱡᱟᱦᱟᱸᱭ ᱞᱤᱧ ᱞᱟᱹᱭ ᱠᱟᱱᱟ, ᱩᱫᱽᱜᱟᱹᱣ ᱛᱤᱱᱤᱡ ᱫᱚ ᱩᱱᱤ ᱜᱮ ᱠᱟᱱᱟᱭ᱾ ᱟᱨ ᱟᱹᱞᱤᱧ ᱚᱲᱟᱜ ᱜᱚᱢᱠᱮ ᱩᱱᱤ ᱜᱮ ᱜᱚᱲᱚ ᱟᱹᱞᱤᱧ ᱛᱟᱦᱮᱸᱫ, ᱛᱤᱨᱭᱳ ᱵᱟᱱᱟᱢ ᱟᱛᱮ ᱟᱹᱭᱩᱵ ᱵᱮᱲᱟ ᱡᱚᱛᱚ ᱠᱟᱹᱢᱤ ᱠᱚ ᱜᱩᱲᱭᱟᱹᱣ ᱠᱟᱛᱮ ᱟᱡ ᱦᱚᱸ ᱚᱯᱷᱤᱥ ᱮ ᱪᱟᱞᱟᱜ ᱛᱟᱦᱮᱸᱫ ᱛᱚ᱾ ᱚᱯᱷᱤᱥ ᱠᱷᱚᱱ ᱨᱩᱣᱟᱹᱲ ᱠᱟᱛᱮ ᱟᱹᱞᱤᱧᱮ ᱜᱚᱲᱚ ᱠᱮᱞᱤᱧᱟ, ᱫᱟᱠᱟ ᱩᱛᱩ ᱤᱥᱤᱱ ᱥᱟᱶ ᱥᱟᱶ ᱛᱮᱜᱮ ᱚᱱᱟ ᱠᱚᱦᱚᱸ ᱞᱤᱧ ᱪᱚᱨᱪᱟ ᱠᱮᱭᱟ᱾ ᱵᱟᱹᱵᱩ ᱢᱟᱹᱭ ᱛᱟᱹᱠᱤᱱ ᱦᱚᱸ ᱚᱱᱟ ᱛᱟᱞᱟ ᱨᱮᱜᱮ ᱞᱤᱧ ᱚᱞᱚᱜ ᱯᱟᱲᱦᱟᱣ ᱠᱤᱱᱟ᱾ ᱩᱱᱠᱤᱱ ᱚᱞᱚᱜ ᱯᱟᱲᱦᱟᱣ ᱠᱟᱛᱮ ᱜᱮ ᱟᱹᱞᱤᱧ ᱫᱟᱠᱟ ᱩᱛᱩ ᱪᱚᱸᱫᱟ ᱠᱟᱛᱮ ᱚᱱᱟ ᱥᱮᱨᱮᱧ ᱞᱤᱧ ᱪᱚᱨᱪᱟᱭᱟ᱾ ᱟᱹᱰᱤ, ᱢᱟᱱᱮ, ᱟᱹᱵᱤᱱ ᱥᱟᱶ ᱜᱟᱞᱢᱟᱨᱟᱣ ᱠᱟᱛᱮ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱟᱨ ᱱᱚᱣᱟ ᱠᱟᱛᱷᱟ ᱫᱚ ᱦᱩᱭᱩᱜ ᱠᱟᱱᱟ, ᱱᱚᱣᱟ ᱱᱩᱱᱟᱹᱜ ᱠᱟᱹᱢᱤ ᱠᱟᱛᱮ, ᱥᱚᱝᱥᱟᱨ ᱜᱷᱟᱨᱚᱸᱡᱽ ᱠᱟᱹᱢᱤ ᱠᱟᱛᱮ, ᱜᱤᱫᱽᱨᱟᱹ ᱯᱤᱫᱽᱨᱟᱹ ᱦᱚᱲ ᱠᱟᱛᱮ, ᱟᱨ ᱱᱚᱣᱟ ᱪᱟᱨᱪᱟ ᱨᱮᱵᱤᱱ ᱛᱟᱦᱮᱱᱟ, ᱛᱟᱦᱞᱮ ᱢᱤᱫᱴᱟᱝ ᱛᱚ ᱥᱩᱨ ᱨᱮᱜᱮ ᱥᱚᱨᱦᱟᱭ ᱦᱤᱡᱩᱜ ᱠᱟᱱᱟ, ᱢᱤᱫᱴᱟᱝ ᱥᱚᱨᱦᱟᱭ ᱥᱮᱨᱮᱧ ᱞᱟᱹᱭ ᱛᱟᱵᱚᱱ ᱵᱤᱱ᱾ ᱵᱟᱵᱟᱣᱟᱜ ᱠᱟᱛᱷᱟ ᱡᱚᱠᱷᱚᱱᱮᱢ ᱞᱟᱹᱭ ᱠᱮᱫᱟ, ᱟᱭᱳ ᱵᱟᱵᱟ ᱚᱲᱟᱜ ᱫᱚ ᱚᱠᱟᱨᱮ? ᱟᱭᱳ ᱵᱟᱵᱟ ᱚᱲᱟᱜ ᱫᱚ ᱟᱹᱞᱤᱧ ᱫᱚ ᱜᱳᱣᱟᱞᱛᱳᱲ ᱛᱷᱟᱱᱟ ᱨᱮᱱᱟᱜ ᱥᱟᱨᱚᱵᱚᱛ ᱟᱛᱳ ᱨᱮ᱾ ᱟᱫᱚ ᱵᱟᱵᱟ ᱛᱟᱠᱚ ᱟᱹᱰᱤ ᱵᱚᱭᱦᱟ ᱠᱚ ᱛᱟᱦᱮᱸ ᱠᱟᱱᱟ, ᱵᱟᱵᱟ ᱛᱟᱠᱚ ᱠᱚ ᱜᱚᱡ ᱵᱟᱹᱜᱤ ᱠᱟᱜ ᱠᱚᱣᱟ ᱜᱤᱫᱽᱨᱟᱹ ᱧᱚᱜ ᱨᱮ᱾ ᱟᱫᱚ ᱵᱟᱵᱟ ᱛᱟᱠᱚ ᱫᱚ ᱨᱮᱸᱜᱮᱡ ᱠᱷᱟᱹᱛᱤᱨ ᱛᱮ ᱫᱚᱢᱮ ᱜᱮ ᱨᱮᱸᱜᱮᱡ᱾ ᱭᱩ ᱫᱚᱠᱚ ᱤᱫᱤ ᱞᱮᱫᱮᱭᱟ ᱱᱚᱰᱮ ᱜᱚᱲᱵᱮᱛᱟ ᱟᱥᱟᱵᱟᱱᱫᱤ ᱜᱨᱟᱢ ᱠᱷᱚᱱ, ᱢᱟᱢᱟ ᱚᱲᱟᱜ ᱫᱚᱠᱚ ᱠᱤᱥᱟᱹᱬ ᱜᱮᱭᱟ᱾ ᱟᱫᱚ ᱚᱸᱰᱮ ᱠᱷᱚᱱ ᱜᱮ ᱵᱟᱵᱟ ᱫᱚ ᱟᱫᱚ ᱜᱟᱹᱫᱤ ᱡᱟᱶᱟᱭ ᱞᱮᱠᱟᱛᱮ ᱱᱚᱰᱮ ᱟᱥᱟᱵᱟᱱᱫᱤ ᱦᱮᱡ ᱮᱱᱟ᱾ ᱚᱸᱰᱮ ᱠᱷᱚᱱ ᱜᱮ ᱟᱞᱮ ᱫᱚᱞᱮ ᱦᱟᱨᱟ ᱵᱩᱨᱩᱭᱮᱱᱟ, ᱚᱸᱰᱮ ᱠᱷᱚᱱ ᱜᱮ ᱚᱞᱚᱜ ᱯᱟᱲᱦᱟᱣ ᱥᱮᱬᱟ ᱠᱟᱛᱮ ᱚᱸᱰᱮ ᱠᱷᱚᱱ ᱜᱮ ᱟᱹᱞᱤᱧ ᱫᱚᱠᱚ ᱜᱚᱝ ᱟᱠᱟᱫ ᱞᱤᱧᱟ᱾ ᱟᱨ ᱵᱟᱵᱟᱣᱟᱜ ᱧᱩᱛᱩᱢ ᱫᱚ ᱪᱮᱫ ᱟᱨ ᱭᱩᱣᱟᱜ ᱧᱩᱛᱩᱢ ᱫᱚ ᱪᱮᱫ? ᱭᱩᱣᱟᱜ ᱧᱩᱛᱩᱢ ᱫᱚ ᱥᱩᱱᱫᱚᱨᱤ ᱥᱚᱨᱮᱱ ᱟᱨ ᱵᱟᱵᱟᱣᱟᱜ ᱧᱩᱛᱩᱢ ᱫᱚ ᱥᱚᱢᱵᱷᱩᱱᱟᱛᱷ ᱥᱚᱨᱮᱱ᱾ ᱟᱨ ᱚᱱᱟ ᱫᱚ ᱜᱚᱲᱵᱮᱛᱟ ᱨᱮ ᱧᱩᱨᱩᱜ ᱠᱟᱱᱟ ᱢᱟᱢᱟ ᱚᱲᱟᱜ ᱫᱚ᱾ ᱦᱮᱸ᱾ ᱟᱨ ᱡᱟᱦᱟᱸᱭ ᱡᱤᱣᱤ ᱡᱩᱨᱤ, ᱡᱟᱦᱟᱸᱭ ᱚᱲᱟᱜ ᱨᱤᱱᱤᱡ ᱦᱚᱲ ᱟᱢᱤᱡ, ᱩᱱᱤ ᱡᱟᱦᱟᱸᱭ ᱪᱮᱫ ᱞᱮᱠᱟᱭ ᱜᱚᱲᱚ ᱟᱢᱟ? ᱩᱱᱤ ᱫᱚ ᱵᱷᱟᱜᱮ ᱜᱚᱲᱚ ᱟᱹᱞᱤᱧᱟᱭ, ᱟᱨ ᱩᱱᱤᱭᱟᱜ ᱜᱚᱲᱚ ᱵᱟᱝᱠᱷᱟᱱ ᱟᱹᱞᱤᱧ ᱱᱩᱱᱟᱹᱜ ᱫᱷᱟᱹᱵᱤᱡ ᱚᱦᱚᱞᱤᱧ ᱞᱟᱦᱟ ᱫᱟᱲᱮ ᱠᱚᱜᱼᱟ᱾ ᱩᱱᱤᱭᱟᱜ ᱜᱚᱲᱚ ᱵᱟᱝᱠᱷᱟᱱ ᱫᱚ ᱪᱤᱠᱟᱹ ᱛᱮᱞᱤᱧ ᱞᱟᱦᱟᱜᱼᱟ ᱟᱹᱞᱤᱧ? ᱩᱱᱤ ᱡᱩᱫᱤ ᱵᱟᱨᱚᱱ ᱞᱤᱧᱟᱹᱭ ᱡᱮ ᱟᱞᱚᱢ ᱪᱟᱞᱟᱜᱼᱟ ᱱᱚᱣᱟ ᱡᱟᱭᱜᱟ, ᱟᱞᱚᱢ ᱪᱟᱞᱟᱜᱼᱟ ᱚᱱᱟ ᱡᱟᱭᱜᱟ, ᱟᱡ ᱢᱟ ᱰᱤᱭᱩᱴᱤ ᱩᱱ ᱥᱚᱢᱚᱭ ᱫᱚ 6ᱴᱟ ᱨᱮ ᱨᱮᱞ ᱨᱮᱱᱟᱜ ᱰᱤᱭᱩᱴᱤ, 6ᱴᱟ ᱨᱮᱠᱚ ᱩᱰᱩᱠᱚᱜᱼᱟ, 6ᱴᱟ ᱨᱮᱠᱚ ᱵᱚᱞᱚᱱᱟ᱾ ᱟᱨ ᱱᱚᱜᱼᱚᱭ ᱡᱟᱦᱟᱸᱭ ᱵᱟᱱᱟᱢᱮ ᱠᱚᱴᱟᱵ ᱮᱫ, ᱱᱩᱭ ᱜᱮ ᱡᱤᱣᱤ ᱡᱩᱨᱤ ᱠᱟᱱᱟᱭ? ᱦᱮᱸ, ᱱᱩᱭ ᱜᱮ ᱡᱤᱣᱤ ᱡᱩᱨᱤ ᱠᱟᱱᱟ᱾ ᱟᱨ ᱱᱩᱭᱟᱜ ᱧᱩᱛᱩᱢ ᱫᱚ? ᱧᱩᱛᱩᱢ ᱫᱚ ᱫᱩᱨᱜᱟᱹᱫᱟᱥ ᱥᱚᱨᱮᱱ, ᱟᱹᱛᱩ ᱫᱤᱥᱚᱢ ᱫᱚ ᱠᱟᱫᱟᱢᱟᱲᱟ ᱠᱟᱱᱟ, ᱚᱱᱛᱟᱞ ᱰᱟᱝᱨᱟ ᱛᱷᱟᱱᱟ, ᱟᱞᱮ ᱫᱚ ᱵᱟᱸᱠᱩᱲᱟ ᱡᱮᱞᱟ ᱠᱟᱱᱟ᱾ ᱟᱨ ᱱᱚᱰᱮ ᱫᱚ ᱛᱟᱦᱞᱮ ᱱᱚᱣᱟ, ᱦᱮᱸ, ᱱᱚᱰᱮ ᱫᱚ ᱱᱟᱢᱟᱞ ᱠᱟᱹᱢᱤ ᱞᱮᱠᱟ ᱦᱮᱡ ᱦᱩᱭ ᱠᱟᱱᱟ᱾ ᱟᱪᱪᱷᱟ᱾ ᱛᱟᱦᱞᱮ, ᱟᱪᱪᱷᱟ ᱫᱤ, ᱟᱢ ᱛᱚ ᱨᱮᱰᱤᱭᱳ ᱨᱮ ᱟᱹᱰᱤ ᱫᱤᱱ ᱠᱷᱚᱱ ᱜᱮᱢ ᱥᱮᱨᱮᱧᱮᱜᱼᱟ᱾ ᱛᱟᱦᱞᱮ ᱡᱟᱦᱟᱸᱭ ᱠᱚ ᱟᱨᱦᱚᱸ ᱠᱚ ᱥᱮᱨᱮᱧᱟ, ᱩᱱᱠᱩᱣᱟᱜ ᱧᱩᱛᱩᱢ, ᱩᱱᱠᱩ ᱡᱮᱢᱚᱱ ᱠᱚ ᱥᱮᱨᱮᱧ ᱢᱟ ᱥᱮ ᱥᱮᱨᱮᱧ ᱞᱮᱠᱷᱟᱱ ᱠᱚ, ᱩᱱᱠᱩᱣᱟᱜ ᱪᱮᱫ ᱞᱮᱠᱟ ᱥᱟᱸᱫᱮᱥ ᱮᱢ ᱮᱢᱟ ᱠᱚᱣᱟ, ᱱᱤᱛᱚᱜ ᱠᱷᱚᱱ ᱡᱟᱦᱟᱸᱭ ᱡᱮᱱᱟᱨᱮᱥᱚᱱ ᱱᱤᱛᱚᱜ ᱡᱟᱦᱟᱸᱭ ᱠᱚ ᱦᱤᱡᱩᱜ ᱠᱟᱱ, ᱟᱢ ᱪᱮᱫ ᱮᱢ ᱞᱟᱹᱭᱟ ᱩᱱᱠᱩ ᱪᱮᱫ ᱥᱟᱸᱫᱮᱥ ᱮᱢ ᱮᱢᱟ ᱠᱚᱣᱟ ᱥᱮᱨᱮᱧ ᱛᱟᱞᱟᱛᱮ? ᱥᱟᱸᱫᱮᱥ ᱢᱮᱱᱛᱮ ᱫᱚ ᱱᱚᱣᱟ ᱜᱮᱞᱤᱧ ᱢᱮᱛᱟ ᱠᱚᱣᱟ, ᱡᱟᱦᱟᱱᱟᱜ ᱜᱮ ᱮᱴᱟᱜ ᱥᱮᱨᱮᱧ ᱠᱚᱯᱮ ᱥᱮᱬᱟᱭ ᱥᱮ ᱚᱨᱠᱮᱥᱴᱟᱨ ᱨᱟᱦᱟ ᱠᱚᱯᱮ ᱥᱮᱬᱟᱭ, ᱢᱮᱱ ᱫᱚ ᱱᱚᱣᱟ ᱠᱟᱱᱟ, ᱵᱩᱱᱤᱭᱟᱹᱫ ᱫᱚ ᱱᱚᱣᱟ ᱠᱟᱱ ᱛᱟᱵᱚᱱᱟ, ᱱᱚᱣᱟ ᱠᱷᱚᱱ ᱫᱚ ᱵᱟᱵᱚᱱ ᱪᱟᱞᱟᱣ ᱫᱟᱲᱮᱭᱟᱜᱼᱟ ᱦᱟᱱᱛᱮ ᱫᱚ᱾ ᱪᱮᱫᱟᱜ ᱥᱮ ᱱᱚᱣᱟ ᱫᱚ ᱴᱨᱮᱰᱤᱥᱚᱱᱟᱞ ᱠᱟᱱᱟ, ᱟᱵᱚᱣᱟᱜ ᱵᱟᱯᱞᱟ ᱵᱷᱟᱸᱰᱟᱱ ᱡᱷᱚᱛᱚ ᱠᱤᱪᱷᱩ ᱨᱮᱜᱮ ᱥᱮᱨᱣᱟ ᱨᱮᱱᱟᱜ ᱠᱟᱱ ᱛᱟᱵᱚᱱᱟ᱾ ᱱᱚᱣᱟ ᱥᱮᱨᱣᱟ ᱵᱟᱝᱠᱷᱟᱱ ᱫᱚ ᱦᱟᱱᱛᱮ ᱫᱚ ᱵᱟᱵᱚᱱ ᱪᱟᱞᱟᱣ ᱫᱟᱲᱮᱭᱟᱜᱼᱟ᱾ ᱟᱫᱚ ᱥᱮᱨᱮᱧ ᱮᱫᱟ ᱠᱚ ᱥᱮᱨᱮᱧ ᱫᱚ, ᱠᱤᱱᱛᱩ ᱯᱷᱮᱰ ᱫᱚ ᱱᱚᱣᱟ ᱠᱟᱱᱟ᱾ ᱩᱱᱠᱩ ᱞᱟᱹᱜᱤᱫ ᱥᱟᱸᱫᱮᱥ ᱫᱚ ᱱᱚᱣᱟ ᱜᱮᱞᱤᱧ ᱞᱟᱹᱭᱟ, ᱥᱮᱬᱟᱭ ᱯᱮ᱾ ᱱᱚᱣᱟ ᱫᱚ ᱛᱤᱥ ᱨᱮᱦᱚᱸ, ᱡᱮᱢᱚᱱ ᱚᱨᱠᱮᱥᱴᱟᱨ ᱛᱮᱦᱮᱧ ᱢᱮᱱᱟᱜᱼᱟ, ᱜᱟᱯᱟ ᱫᱚ ᱵᱟᱝ ᱛᱟᱦᱮᱱᱟ᱾ ᱡᱮᱢᱚᱱ ᱡᱟᱛᱨᱟ ᱛᱟᱦᱮᱸ ᱠᱟᱱᱟ ᱢᱤᱫ ᱥᱚᱢᱚᱭ, ᱡᱟᱛᱨᱟ ᱛᱟᱦᱮᱸ ᱠᱟᱱᱟ, ᱪᱟᱞᱟᱣ ᱮᱱᱟ, ᱠᱤᱱᱛᱩ ᱱᱤᱛᱚᱜ ᱫᱚ ᱟᱫᱚ ᱵᱟᱹᱱᱩᱜᱼᱟ᱾ ᱚᱨᱠᱮᱥᱴᱟᱨ ᱦᱚᱸ ᱚᱱᱠᱟ ᱜᱮ᱾ ᱠᱤᱱᱛᱩ ᱱᱚᱣᱟ ᱡᱟᱦᱟᱸ ᱠᱟᱱᱟ, ᱥᱮᱨᱣᱟ ᱨᱮᱱᱟᱜ ᱠᱟᱱ ᱛᱟᱵᱚᱱᱟ ᱮᱱᱮᱡ ᱥᱮᱨᱮᱧ, ᱱᱚᱣᱟ ᱫᱚ ᱡᱟᱭᱡᱩᱜᱽ ᱱᱚᱝᱠᱟ ᱜᱮ ᱛᱟᱦᱮᱱᱟ, ᱡᱷᱚᱠ ᱡᱷᱚᱠ᱾ ᱛᱮᱦᱮᱧ ᱟᱹᱵᱤᱱ ᱟᱹᱞᱤᱧ ᱴᱷᱮᱱ ᱵᱤᱱ ᱦᱮᱡ ᱟᱠᱟᱱᱟ, ᱟᱹᱞᱤᱧ ᱥᱮᱨᱣᱟ ᱨᱮᱱᱟᱜ ᱞᱤᱧ ᱵᱟᱲᱟᱭ ᱦᱚᱛᱮᱡ ᱛᱮ᱾ ᱦᱮᱸ ᱥᱮ? ᱛᱚᱵᱮ ᱱᱚᱣᱟ ᱫᱚ ᱟᱫᱚ ᱛᱤᱱ ᱫᱤᱱ ᱟᱵᱚ ᱥᱟᱱᱛᱟᱲᱟᱜ ᱢᱟᱹᱱᱢᱤ ᱡᱟᱱᱟᱢ ᱛᱤᱱ ᱫᱤᱱ ᱛᱟᱦᱮᱱᱟ, ᱱᱚᱣᱟ ᱫᱚ ᱱᱚᱝᱠᱟ ᱜᱮ ᱛᱟᱦᱮᱱᱟ᱾ ᱱᱚᱣᱟ ᱵᱚᱨᱚᱱ ᱟᱨᱚ ᱟᱹᱨᱩ ᱯᱷᱮᱨᱟᱣ ᱦᱩᱭᱩᱜ ᱛᱟᱵᱚᱱᱟ, ᱱᱟᱣᱟ ᱛᱮ ᱟᱨᱚ ᱪᱮᱫ ᱠᱚ ᱟᱫ ᱟᱠᱟᱱᱟ ᱚᱱᱟ ᱠᱚ ᱯᱟᱸᱡᱟ ᱨᱩᱣᱟᱹᱲ ᱦᱩᱭᱩᱜ ᱛᱟᱵᱚᱱᱟ᱾ ᱟᱪᱪᱷᱟ ᱫᱤᱫᱤ, ᱱᱮᱛᱟᱨ ᱫᱚ, ᱱᱮᱛᱟᱨ ᱢᱟ ᱨᱮᱰᱤᱭᱳ ᱠᱚᱢ ᱜᱮᱠᱚ ᱟᱸᱡᱚᱢᱮᱫᱼᱟ᱾ ᱞᱟᱦᱟᱛᱮ ᱟᱹᱰᱤ ᱥᱮ ᱠᱚ ᱟᱸᱡᱚᱢ ᱠᱮᱫ ᱫᱚ, ᱠᱚᱢ ᱜᱮᱠᱚ ᱟᱸᱡᱚᱢᱮᱫ ᱜᱮᱭᱟ, ᱛᱚᱵᱩ ᱠᱚ ᱟᱸᱡᱚᱢ ᱦᱚᱲ ᱠᱚ ᱟᱸᱡᱚᱢᱮᱫ ᱜᱮᱭᱟ᱾ ᱡᱚᱠᱷᱚᱱ ᱨᱮᱰᱤᱭᱳ ᱨᱮ ᱟᱢᱟᱜ ᱥᱚᱢᱚᱭ ᱠᱚ ᱯᱨᱚᱪᱟᱨᱟ, ᱟᱢᱮᱢ ᱟᱸᱡᱚᱢ ᱜᱮᱭᱟ ᱛᱚ? ᱟᱸᱡᱚᱢ ᱜᱮᱭᱟᱞᱤᱧ᱾ ᱟᱨ ᱡᱚᱠᱷᱚᱱᱮᱢ ᱟᱸᱡᱚᱢᱟ, ᱩᱱ ᱪᱮᱫ ᱞᱮᱠᱟ ᱟᱨᱚ ᱟᱢᱟᱜ ᱥᱮᱨᱮᱧ ᱫᱤᱥᱚᱢ ᱦᱚᱲ ᱠᱚ ᱟᱸᱡᱚᱢ ᱮᱫᱟ, ᱟᱨ ᱩᱱ ᱫᱚ ᱪᱮᱫ ᱞᱮᱠᱟ ᱢᱚᱱᱮ ᱦᱩᱭᱩᱜ ᱛᱟᱢᱟ? ᱪᱮᱫ ᱞᱮᱠᱟᱢ ᱟᱹᱭᱠᱟᱹᱣᱟ? ᱪᱮᱫ ᱞᱮᱠᱟᱢ ᱟᱹᱭᱠᱟᱹᱣᱟ ᱢᱚᱱᱮ ᱨᱮ? ᱪᱮᱫ ᱞᱮᱠᱟᱧ ᱟᱹᱭᱠᱟᱹᱣᱟ ᱵᱚᱞᱛᱮ ᱫᱚ, ᱟᱫᱚ ᱚᱱᱟ ᱨᱟᱹᱥᱠᱟᱹ ᱫᱚ ᱦᱟᱸᱜ ᱠᱷᱟᱱ ᱞᱟᱹᱭ ᱠᱟᱛᱮ ᱫᱚ ᱛᱤᱱᱟᱹᱜ ᱴᱟ ᱞᱤᱧ ᱵᱷᱟᱜᱽ ᱵᱟᱴᱣᱟᱨᱟ ᱫᱟᱲᱮᱭᱟᱯᱮᱭᱟ? ᱛᱚᱵᱮ ᱟᱹᱰᱤ ᱡᱳᱨ ᱨᱟᱹᱥᱠᱟᱹ ᱞᱤᱧ ᱵᱩᱡᱷᱟᱹᱣᱟ᱾ ᱡᱚᱠᱷᱚᱱ ᱟᱹᱞᱤᱧᱟᱜ ᱱᱮᱦᱚᱨ ᱦᱤᱡᱩᱜᱼᱟ ᱥᱮᱨᱮᱧ ᱨᱮ, ᱢᱤᱫᱴᱟᱝ ᱥᱮᱨᱮᱧ ᱨᱮ ᱢᱚᱱᱮ ᱠᱚᱨᱮ ᱯᱮ ᱯᱩᱱ ᱡᱟᱭᱜᱟ ᱠᱷᱚᱱ ᱠᱚ ᱱᱮᱦᱚᱨ ᱠᱮᱫᱟ, ᱩᱱ ᱢᱟ ᱟᱨᱚ ᱫᱚᱢᱮ ᱨᱟᱹᱥᱠᱟᱹ ᱞᱤᱧ ᱵᱩᱡᱷᱟᱹᱣᱟ᱾ ᱚᱱᱟ ᱨᱟᱹᱥᱠᱟᱹ ᱨᱮᱱᱟᱜ ᱫᱚ ᱛᱩᱞᱚᱱᱟ ᱵᱟᱹᱱᱩᱜᱼᱟ, ᱞᱟᱹᱭ ᱠᱟᱛᱮ ᱫᱚ ᱵᱟᱝ ᱵᱩᱡᱷᱟᱹᱣᱼᱟ᱾ ᱚᱱᱟ ᱦᱚᱛᱮᱡ ᱛᱮᱜᱮ ᱢᱤᱫᱴᱟᱝ ᱥᱮᱨᱮᱧ ᱩᱭᱦᱟᱹᱨ ᱨᱮ ᱦᱤᱡᱩᱜ ᱠᱟᱱ ᱛᱟᱹᱞᱤᱧᱟ, ᱥᱮᱫᱟᱭ ᱢᱟ ᱥᱟᱦᱟᱱ ᱥᱟᱠᱟᱢᱟᱹᱧ ᱵᱤᱨ ᱵᱩᱨᱩ ᱟᱲᱮ ᱠᱚᱨᱮ, ᱫᱟᱨᱮ ᱱᱟᱹᱲᱤ ᱪᱮᱬᱮ ᱪᱩᱯᱲᱤ᱾ ᱚᱱᱟ ᱥᱮᱨᱮᱧ ᱦᱚᱸ ᱠᱟᱹᱴᱤᱡ ᱥᱮᱨᱮᱧ ᱛᱟᱞᱟᱝ ᱢᱮᱥᱮ᱾ ᱚᱱᱟ ᱫᱚ ᱯᱟᱛᱟ ᱨᱟᱦᱟ ᱛᱮᱞᱤᱧ ᱥᱮᱨᱮᱧ ᱜᱮᱭᱟ᱾ ᱥᱮᱫᱟᱭ ᱢᱟ ᱥᱟᱦᱟᱱ ᱥᱟᱠᱟᱢ ᱵᱤᱨ ᱵᱩᱨᱩ ᱱᱟᱲᱮ ᱠᱚᱨᱮ, ᱪᱮᱬᱮ ᱪᱩᱯᱲᱤ ᱫᱟᱨᱮ ᱱᱟᱹᱲᱤ ᱥᱮᱨᱮᱧ ᱨᱟᱦᱟ ᱠᱚ ᱚᱱᱟ ᱟᱸᱡᱚᱢ᱾ ᱫᱟᱨᱮ ᱱᱟᱹᱲᱤ ᱥᱮᱨᱮᱧ ᱫᱚ ᱟᱹᱰᱤ ᱫᱤᱱ ᱠᱷᱚᱱ ᱨᱮᱰᱤᱭᱳ ᱨᱮ ᱥᱮᱨᱮᱧ ᱫᱟᱭ, ᱡᱟᱦᱟᱸᱭ ᱱᱤᱛᱚᱜ ᱡᱮᱱᱟᱨᱮᱥᱚᱱ ᱡᱟᱦᱟᱸᱭ ᱠᱚ ᱱᱤᱛᱚᱜ ᱡᱟᱦᱟᱸᱭ ᱠᱚ ᱦᱟᱨᱟᱜ ᱠᱟᱱᱟ, ᱟᱵᱚᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ, ᱩᱱᱠᱩᱣᱟᱜ ᱥᱮᱨᱮᱧ ᱞᱮᱠᱟᱛᱮ ᱪᱮᱫ ᱥᱟᱸᱫᱮᱥ ᱮᱢ ᱮᱢᱟ ᱠᱚᱣᱟ ᱵᱤᱱ? ᱥᱮᱨᱮᱧ ᱞᱮᱠᱟᱛᱮ ᱫᱚ ᱱᱚᱣᱟ ᱜᱮᱞᱤᱧ ᱢᱮᱛᱟ ᱠᱚᱣᱟ, ᱱᱚᱣᱟ ᱫᱷᱟᱨᱮ ᱫᱷᱟᱨᱮ ᱡᱩᱫᱤ ᱥᱮᱬᱟ ᱨᱮᱱᱟᱜ ᱤᱪᱪᱷᱟᱹ ᱢᱮᱱᱟᱜ ᱛᱟᱯᱮᱭᱟ, ᱟᱹᱞᱤᱧᱟᱜ ᱫᱩᱣᱟᱹᱨ ᱫᱚ ᱥᱟᱨᱟᱫᱤᱱ ᱜᱮ ᱠᱷᱩᱞᱟᱹᱣ ᱢᱮᱱᱟᱜᱼᱟ᱾ ᱟᱹᱞᱤᱧ ᱫᱚ ᱵᱤᱱᱟᱹ ᱜᱚᱱᱚᱝ ᱛᱮᱜᱮᱞᱤᱧ ᱥᱮᱬᱟ ᱟᱯᱮᱭᱟ᱾ ᱟᱹᱞᱤᱧᱟᱜ ᱢᱟ ᱵᱚᱭᱮᱥ ᱦᱩᱭᱩᱜ ᱠᱟᱱᱟ, ᱱᱚᱣᱟ ᱠᱚ ᱡᱟᱦᱟᱸ ᱞᱤᱧ ᱥᱮᱬᱟ ᱟᱠᱟᱫᱟ, ᱱᱚᱣᱟ ᱫᱚ ᱡᱚᱛᱚ ᱴᱩᱠᱩ ᱨᱮᱰᱤᱭᱳ ᱨᱮᱞᱤᱧ ᱩᱪᱷᱟᱹᱱ ᱫᱟᱲᱮ ᱠᱟᱣᱫᱟ, ᱚᱱᱟ ᱴᱩᱠᱩ᱾ ᱟᱨ ᱟᱯᱮ ᱠᱚ ᱡᱩᱫᱤ ᱯᱮ ᱥᱮᱬᱟᱭ ᱞᱟᱹᱜᱤᱫ, ᱟᱹᱰᱤ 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 ᱞᱤᱧ ᱥᱮᱬᱟ ᱫᱟᱲᱮᱭᱟᱯᱮᱭᱟ᱾ ᱟᱨ ᱡᱟᱦᱟᱸᱭ ᱠᱚᱯᱮ ᱥᱮᱬᱟᱭᱟ, ᱟᱹᱞᱤᱧ ᱴᱷᱮᱱ ᱦᱤᱡᱩᱜ ᱯᱮ, ᱟᱹᱞᱤᱧ ᱫᱚ ᱵᱤᱱᱟᱹ ᱜᱚᱱᱚᱝ ᱛᱮᱜᱮᱞᱤᱧ ᱥᱮᱬᱟ ᱟᱯᱮᱭᱟ᱾ ᱥᱟᱨᱟᱫᱤᱱ ᱟᱹᱞᱤᱧᱟᱜ ᱫᱩᱣᱟᱹᱨ ᱫᱚ ᱠᱷᱩᱞᱟᱹᱣ ᱢᱮᱱᱟᱜᱼᱟ, ᱥᱮᱛᱟᱜ ᱠᱷᱚᱱ ᱟᱹᱭᱩᱵ ᱫᱷᱟᱹᱵᱤᱡ᱾ ᱟᱹᱞᱤᱧ ᱢᱟ ᱱᱤᱛᱚᱜ ᱫᱚ ᱵᱟᱝ, ᱚᱲᱟᱜ ᱜᱚᱢᱠᱮ ᱵᱮᱠᱟᱨ ᱟᱠᱟᱱᱟᱭ, ᱩᱱᱤ ᱫᱚ ᱥᱟᱨᱟᱫᱤᱱ ᱜᱮ ᱥᱚᱢᱚᱭ ᱛᱟᱭ, ᱟᱹᱞᱤᱧ ᱦᱚᱸ ᱩᱱᱤ ᱥᱟᱶᱛᱮ ᱥᱚᱢᱚᱭ ᱞᱤᱧ ᱮᱢ ᱠᱟᱛᱮ ᱟᱯᱮ ᱞᱤᱧ ᱥᱮᱬᱟ ᱦᱚᱴᱚ ᱟᱯᱮᱭᱟ᱾ ᱟᱹᱞᱤᱧ ᱫᱚ ᱱᱚᱣᱟ ᱜᱷᱮᱸᱴ ᱢᱚᱴ ᱠᱟᱛᱮ ᱱᱚᱣᱟ ᱫᱷᱟᱹᱨᱛᱤ ᱠᱷᱚᱱ ᱪᱟᱞᱟᱜ ᱫᱚ ᱵᱟᱝ ᱵᱩᱡᱷᱟᱹᱣᱮᱫ ᱞᱤᱧᱟ, ᱟᱯᱮ ᱠᱷᱚᱱ ᱴᱷᱮᱱ ᱫᱚᱦᱚ ᱦᱚᱴᱚ ᱜᱮ ᱟᱹᱞᱤᱧ ᱫᱚ ᱵᱩᱡᱷᱟᱹᱣᱮᱫ ᱞᱤᱧᱟ᱾ ᱟᱹᱰᱤ ᱫᱟᱢᱟᱱ ᱫᱟᱢᱟᱱ ᱠᱟᱛᱷᱟ ᱞᱮ ᱟᱸᱡᱚᱢ ᱠᱮᱜᱼᱟ ᱚᱧᱡᱚᱞᱤ ᱥᱚᱨᱮᱱ ᱴᱷᱮᱱ᱾ ᱟᱨ ᱱᱤᱛᱚᱜ ᱫᱚ ᱢᱩᱪᱟᱹᱫ ᱞᱟᱦᱟᱨᱮ ᱟᱨ ᱢᱤᱫᱴᱟᱝ ᱡᱟᱦᱟᱸ ᱥᱚᱨᱦᱟᱭ ᱦᱤᱡᱩᱜ ᱠᱟᱱᱟ, ᱟᱨ ᱢᱤᱫᱴᱟᱝ ᱥᱚᱨᱦᱟᱭ ᱥᱮᱨᱮᱧ ᱡᱩᱫᱤ ᱞᱟᱹᱭ ᱟᱸᱡᱚᱢ ᱟᱵᱚᱱ ᱢᱮ᱾ ᱱᱚᱣᱟ ᱫᱚ ᱮᱱᱮᱡ ᱨᱩ ᱟᱛᱮ ᱠᱚ ᱨᱟᱦᱟᱭᱟ᱾ ᱠᱟᱛᱮ ᱟᱹᱰᱤ ᱫᱟᱢᱟᱱ ᱫᱟᱢᱟᱱ ᱠᱟᱛᱷᱟ ᱞᱮ ᱟᱸᱡᱚᱢ ᱠᱮᱜᱼᱟ ᱱᱩᱭ ᱨᱮᱰᱤᱭᱳ ᱟᱨᱴᱤᱥᱴ ᱚᱧᱡᱚᱞᱤ ᱥᱚᱨᱮᱱᱟᱜ᱾ ᱚᱱᱟ ᱥᱟᱶᱛᱮ ᱡᱟᱦᱟᱸᱭ ᱢᱮᱱᱟᱭᱟ ᱚᱧᱡᱚᱞᱤ ᱫᱤ ᱡᱟᱶᱟᱭ ᱛᱮᱧᱟᱝ, ᱛᱟᱦᱞᱮ ᱡᱟᱦᱟᱸᱭ ᱵᱟᱱᱟᱢᱮ ᱠᱚᱴᱟᱵᱮᱫ, ᱛᱮᱧᱟᱝ, ᱛᱟᱦᱞᱮ ᱧᱩᱛᱩᱢ ᱛᱟᱢ ᱫᱚ? ᱤᱧᱟᱹᱜ ᱧᱩᱛᱩᱢ ᱫᱚ ᱫᱩᱨᱜᱟᱫᱟᱥ ᱥᱚᱨᱮᱱ᱾ ᱦᱮᱸ, ᱱᱤᱛᱚᱜ ᱱᱚᱣᱟ ᱟᱵᱟᱥ ᱞᱚᱭᱛᱚᱱᱰᱤ ᱟᱛᱳ ᱨᱮ ᱱᱤᱛᱚᱜ ᱫᱚ ᱱᱟᱞᱦᱟ ᱛᱩᱢᱟᱹᱞ ᱦᱮᱡ ᱡᱚᱝ ᱨᱮ ᱱᱚᱰᱮ ᱜᱮ ᱜᱤᱨᱟᱹᱵᱟᱥ ᱠᱟᱛᱮ ᱤᱧ ᱚᱲᱟᱜ ᱟᱠᱟᱱᱟ᱾ ᱟᱨ ᱛᱤᱱ ᱫᱤᱱᱮᱢ ᱫᱩᱲᱩᱵ ᱟᱠᱟᱱᱟ ᱱᱚᱣᱟ ᱠᱟᱹᱢᱤ ᱠᱷᱚᱱ ᱫᱚ? ᱫᱩᱲᱩᱵ ᱟᱠᱟᱱᱟᱹᱧ, ᱥᱩᱫᱷᱨᱟᱹᱧ ᱦᱩᱭᱱᱟ 2 ᱵᱚᱪᱷᱚᱨ᱾ 19 ᱨᱮᱱᱟᱜ ᱥᱮᱯᱴᱮᱢᱵᱚᱨ ᱨᱮᱧ ᱨᱤᱴᱟᱭᱟᱨ ᱠᱟᱱᱟ᱾ ᱟᱨ ᱠᱟᱹᱢᱤ ᱫᱚ ᱪᱮᱫ ᱠᱟᱹᱢᱤ ᱦᱩᱭ ᱠᱚᱜᱼᱟ? ᱨᱮᱞ ᱨᱮ ᱚᱯᱷᱤᱥ ᱨᱮᱧ ᱠᱟᱹᱢᱤ ᱜᱮᱭᱟ, ᱚᱯᱷᱤᱥᱤᱭᱟᱞ ᱠᱟᱹᱢᱤ ᱠᱚ᱾ ᱛᱟᱦᱚᱞᱮ ᱧᱮᱞ ᱠᱮᱫᱮᱭᱟᱵᱚᱱ, ᱛᱟᱦᱚᱞᱮ ᱚᱧᱡᱚᱞᱤ ᱫᱤ ᱡᱟᱦᱟᱸᱭ ᱡᱤᱭᱚᱱ ᱜᱟᱛᱮ, ᱡᱤᱭᱚᱱ ᱜᱟᱛᱮ ᱥᱟᱶᱛᱮ ᱟᱨᱦᱚᱸ ᱢᱤᱫᱴᱟᱝ ᱯᱟᱥᱮ ᱨᱤᱱᱤᱡ ᱜᱮ ᱢᱮᱱᱟᱭᱟ᱾ ᱟᱢᱟᱜ ᱧᱩᱛᱩᱢ ᱫᱚ ᱪᱮᱫ ᱛᱟᱢ? ᱢᱟᱭᱟ᱾ ᱢᱟᱭᱟ ᱠᱤᱥᱠᱩ᱾ ᱩᱱᱤ ᱦᱚᱸᱭ ᱜᱚᱲᱚ ᱠᱟᱜ ᱠᱚᱣᱟ ᱱᱚᱣᱟ ᱟᱞᱮ ᱱᱚᱣᱟ ᱴᱤᱵᱷᱤ ᱪᱮᱱᱮᱞ ᱯᱟᱦᱴᱟ ᱠᱷᱚᱱᱟᱜ ᱟᱸᱡᱚᱢ ᱜᱚᱲᱚ ᱠᱟᱜ ᱞᱮᱭᱟᱭ ᱥᱮ ᱱᱚᱣᱟ ᱛᱟᱦᱮᱸ ᱜᱚᱲᱚ ᱠᱟᱜ ᱞᱮᱭᱟᱭ᱾ ᱱᱩᱭ ᱦᱚᱸ ᱟᱞᱮ ᱯᱟᱦᱴᱟ ᱠᱷᱚᱱᱟᱜ ᱟᱹᱰᱤ ᱜᱟᱱ ᱥᱟᱨᱦᱟᱣ᱾ ᱟᱨ ᱛᱮᱭᱟᱝ ᱦᱚᱸ ᱟᱞᱮ ᱯᱟᱦᱴᱟ ᱠᱷᱚᱱᱟᱜ ᱟᱹᱰᱤ ᱜᱟᱱ ᱥᱟᱨᱦᱟᱣ᱾ ᱢᱟ ᱛᱟᱦᱚᱞᱮ ᱥᱟᱱᱟᱢ ᱠᱚᱜᱮ ᱟᱞᱮᱭᱟᱜ ᱥᱟᱨ ᱥᱟᱹᱜᱩᱱ ᱴᱤᱵᱷᱤ ᱪᱮᱱᱮᱞ ᱯᱚᱠᱠᱷᱚ ᱠᱷᱚᱱᱟᱜ ᱥᱟᱱᱟᱢ ᱠᱚᱜᱮ ᱡᱚᱦᱟᱨ, ᱟᱯᱮᱭᱟᱜ ᱱᱚᱣᱟ ᱫᱟᱢᱟᱱ ᱠᱟᱛᱷᱟ ᱥᱮ ᱫᱟᱢᱟᱱ ᱚᱠᱛᱚ ᱮᱢ ᱠᱷᱟᱹᱛᱤᱨ᱾ ᱟᱨ ᱯᱚᱥᱪᱤᱢ ᱢᱮᱫᱽᱱᱤᱯᱩᱨ ᱡᱮᱞᱟ ᱠᱷᱚᱵᱚᱨᱤᱭᱟᱹ ᱞᱚᱠᱠᱷᱤ ᱢᱟᱱᱰᱤ ᱥᱟᱶᱛᱮ ᱠᱮᱢᱮᱨᱟ ᱯᱟᱹᱨᱩᱠᱷᱤᱭᱟᱹ ᱵᱟᱵᱩᱞᱟᱞ ᱥᱚᱨᱮᱱ᱾ ᱠᱩᱠᱞᱤ ᱨᱚᱯᱚᱲ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱞᱚᱜᱚᱱ ᱥᱟᱵᱥᱠᱨᱟᱭᱤᱵ ᱛᱟᱵᱚᱱ ᱯᱮ, ᱞᱟᱭᱤᱠ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾